ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ, ᱥᱟᱹᱜᱩᱱ ᱫᱟᱨᱟᱢ ᱛᱚᱵᱮ ᱱᱚᱣᱟ ᱵᱷᱤᱰᱤᱭᱳ ᱪᱮᱱᱮᱞ ᱛᱮ ᱛᱟᱵᱚ᱾ ᱟᱨ ᱛᱮᱦᱮᱧ ᱫᱚ ᱦᱩᱭᱩᱜ ᱠᱟᱱᱟ ᱥᱳᱢᱵᱟᱨ, ᱟᱨ ᱛᱟᱹᱨᱤᱠᱷ ᱫᱚ ᱛᱟᱵᱚᱱ 13 ᱛᱟᱹᱨᱤᱠᱷ, 13 ᱢᱟᱨᱪ 2023᱾ ᱛᱚ ᱥᱟᱹᱜᱩᱱ ᱥᱮᱛᱟᱜ ᱛᱟᱵᱚᱱ, ᱥᱟᱹᱜᱩᱱ ᱫᱟᱨᱟᱢ ᱱᱚᱣᱟ ᱪᱮᱱᱮᱞ ᱛᱮ᱾ ᱛᱚ ᱵᱚᱭᱦᱟ ᱠᱚ, ᱛᱮᱦᱮᱧ ᱫᱚ ᱯᱟᱜᱚ ᱠᱚᱫᱚ ᱟᱹᱰᱤ ᱱᱟᱯᱟᱭ ᱜᱮᱭᱟ ᱱᱚᱜᱼᱚᱭ᱾ ᱟᱨ ᱩᱱᱫᱤᱱ ᱫᱚ ᱦᱚᱞᱟ ᱢᱟᱦᱱᱫᱮᱨ ᱫᱚ ᱱᱟᱥᱮᱱᱟᱜ ᱠᱩᱲᱦᱟᱹ ᱵᱟᱲᱟ ᱧᱚᱜ ᱞᱮᱫ ᱛᱟᱦᱮᱸᱫ, ᱢᱮᱱᱠᱷᱟᱱ ᱛᱮᱦᱮᱧ ᱫᱚ ᱟᱹᱰᱤ ᱱᱟᱯᱟᱭ ᱯᱟᱜᱚ᱾ ᱟᱨ ᱱᱤᱛᱚᱝ ᱦᱟᱯᱮ ᱫᱩᱲᱠᱤ ᱠᱚᱵᱚ ᱡᱚᱢ ᱵᱟᱲᱟ ᱧᱚᱜ ᱞᱮᱜᱮ ᱫᱮᱞᱟ ᱵᱚ, ᱟᱨ ᱛᱮᱦᱮᱧᱟᱜ ᱠᱟᱹᱢᱤ ᱵᱚ ᱧᱮᱞᱟ᱾ ᱫᱟᱠᱟ ᱚᱲᱟᱜ ᱨᱮ ᱪᱮᱫ ᱠᱚ ᱪᱤᱠᱟᱹᱭᱮᱫᱼᱟ ᱵᱚ ᱧᱮᱞ ᱧᱚᱜ ᱞᱮᱠᱚ ᱜᱮ᱾ ᱪᱮᱫ ᱠᱚᱢ ᱩᱛᱩᱭᱮᱫᱼᱟ? ᱥᱩᱴᱤ᱾ ᱥᱩᱴᱤ? ᱥᱩᱴᱤ, ᱟᱹᱲᱩ, ᱵᱮᱸᱜᱟᱲ᱾ ᱥᱩᱴᱤ ᱟᱨ ᱟᱹᱲᱩ ᱵᱮᱸᱜᱟᱲ ᱩᱛᱩ ᱪᱟᱹᱞᱩ ᱟᱠᱟᱱᱟ᱾ ᱟᱨ ᱱᱚᱛᱮ ᱨᱮᱫᱚ ᱪᱟ᱾ ᱟᱨ ᱡᱚᱲᱠᱤᱭᱟᱹ ᱠᱚ ᱪᱮᱫ ᱠᱚ ᱢᱮᱱᱟᱜᱼᱟ ᱪᱮ ᱵᱟᱝ? ᱢᱟᱱᱮ ᱯᱤᱴᱷᱟᱹ, ᱥᱩᱡᱤ ᱯᱤᱴᱷᱟᱹ᱾ ᱥᱩᱡᱤ ᱯᱤᱴᱷᱟᱹ᱾ ᱛᱚ ᱫᱟᱜ ᱮᱢ ᱧᱚᱜ ᱟᱵᱚᱱ ᱢᱮ, ᱡᱚᱢ ᱞᱮᱜᱮ ᱵᱚ᱾ ᱱᱚᱜᱼᱚᱭ ᱛᱟᱨᱟ ᱛᱮᱦᱮᱧᱟᱜ ᱡᱚᱲᱠᱷᱤᱭᱟᱹ ᱛᱟᱵᱚᱱ ᱥᱩᱡᱤ ᱯᱤᱴᱷᱟᱹ᱾ ᱥᱩᱱᱩᱢ ᱨᱮᱢ ᱪᱷᱟᱸᱠᱟᱣ ᱟᱠᱟᱫᱼᱟ ᱵᱟᱝ? ᱦᱳᱭ᱾ ᱫᱟᱜ ᱡᱟᱢᱟ ᱪᱷᱚᱨ ᱯᱤᱴᱷᱟᱹ ᱞᱮᱠᱟᱢ ᱫᱩᱞ ᱜᱚᱫᱟ ᱛᱚ᱾ ᱛᱮᱦᱮᱧ ᱫᱚ ᱵᱚᱭᱦᱟ ᱚᱱᱟ ᱜᱩᱲ ᱯᱤᱴᱷᱟᱹ ᱡᱟᱦᱟᱸ ᱞᱮᱠᱟ ᱠᱚ ᱪᱷᱟᱸᱠᱟᱣ, ᱚᱱᱠᱟ ᱜᱮ ᱥᱩᱡᱤ ᱯᱤᱴᱷᱟᱹ ᱪᱷᱟᱸᱠᱟᱣ ᱦᱩᱭ ᱟᱠᱟᱱᱟ᱾ ᱪᱚᱞᱚ ᱡᱚᱢ ᱞᱮᱜᱮ ᱵᱚ᱾ ᱩᱱᱠᱤᱱ ᱰᱟᱹᱝᱨᱤ ᱧᱩᱧᱩ ᱠᱟᱱᱟᱭ ᱛᱟᱵᱚ᱾ ᱢᱟᱹᱰᱤ ᱫᱟᱜ ᱤᱧ ᱟᱹᱜᱩ ᱧᱚᱜ ᱟᱠᱟᱫ ᱠᱤᱱᱟ᱾ ᱟᱫᱚ ᱦᱩᱰᱤᱧ ᱫᱷᱟᱨᱟ, ᱠᱚᱢ ᱫᱷᱟᱨᱟ ᱜᱮ ᱛᱟᱦᱮᱸ ᱠᱟᱱᱟ ᱛᱚ, ᱟᱫᱚ ᱢᱤᱫᱴᱤᱡ ᱰᱟᱹᱝᱨᱤ ᱜᱮ ᱧᱩᱭᱮᱫᱼᱟᱭ᱾ ᱛᱚ ᱵᱚᱭᱦᱟ, ᱱᱩᱭ ᱫᱚ ᱟᱵᱚ ᱨᱮᱱ ᱰᱟᱹᱝᱨᱤ ᱫᱚᱠᱤᱱ ᱵᱟᱝ ᱠᱟᱱᱟ, ᱱᱩᱠᱤᱱ ᱫᱚ ᱢᱟᱨᱟᱝ ᱵᱟᱥᱟ ᱨᱮᱱ ᱠᱟᱱᱟ ᱠᱤᱱ᱾ ᱟᱵᱚᱨᱮᱱ ᱫᱚ ᱰᱟᱹᱝᱨᱤ ᱠᱚ ᱵᱟᱹᱱᱩᱜ ᱠᱚᱣᱟ᱾ ᱟᱫᱚ ᱚᱱᱠᱟ ᱡᱟᱦᱟᱱᱟᱜ ᱠᱚ ᱥᱟᱨᱮᱡ ᱵᱟᱨᱮᱡ ᱢᱟᱹᱰᱤ ᱫᱟᱜ ᱠᱚ ᱤᱭᱟᱹᱜ ᱠᱷᱟᱱ ᱫᱚ, ᱟᱫᱚ ᱢᱟᱨᱟᱝ ᱵᱟᱥᱟ ᱨᱮᱱ ᱜᱮᱠᱚ ᱞᱮ ᱮᱢᱟ ᱠᱚᱣᱟ᱾ ᱩᱱᱠᱤᱱ ᱛᱚᱨᱟ ᱵᱟᱦᱟ ᱵᱤᱴᱤ ᱛᱟᱹᱠᱤᱱ ᱠᱤᱱ ᱟᱹᱨᱩᱵᱮᱜᱼᱟ᱾ ᱜᱚᱲᱚᱣᱟᱭ ᱠᱟᱱᱟᱭ ᱟᱡ ᱢᱟᱨᱟᱝ ᱟᱭᱳ ᱵᱟᱦᱟ ᱵᱤᱴᱤ᱾ ᱜᱚᱲᱚᱣᱟᱭ ᱠᱟᱱᱟᱢ ᱟᱹᱨᱩᱵ? ᱦᱮᱸ, ᱦᱮᱸ᱾ ᱱᱚᱛᱮ ᱨᱮ ᱵᱟᱹᱵᱩᱭ ᱩᱢᱩᱜ ᱞᱟᱹᱜᱤᱫ ᱱᱚᱜᱼᱚᱭ ᱛᱚᱨᱟ ᱛᱟᱭ ᱟᱡᱟᱜ ᱯᱩᱠᱷᱨᱤ ᱫᱚ ᱱᱚᱜᱼᱚᱭ ᱵᱟᱨᱭᱟ ᱯᱩᱠᱷᱨᱤ ᱢᱮᱱᱟᱜᱼᱟ ᱱᱚᱛᱮ ᱨᱮ, ᱧᱮᱞ ᱯᱮ᱾ ᱵᱟᱨᱭᱟ ᱯᱩᱠᱷᱨᱤ ᱨᱮ ᱛᱚ ᱵᱚᱭᱦᱟ ᱠᱚ, ᱟᱵᱚ ᱵᱚ ᱪᱟᱞᱟᱣᱟ ᱛᱮᱦᱮᱧ ᱵᱟᱫᱟᱢ᱾ ᱱᱤᱛᱚᱝ ᱜᱮ ᱵᱟᱫᱟᱢ ᱠᱷᱚᱱ ᱵᱚ ᱦᱮᱡ ᱨᱩᱣᱟᱹᱲᱮᱱᱟ᱾ ᱟᱫᱚ ᱚᱸᱰᱮᱱᱟᱜ ᱥᱤᱱ ᱢᱟ ᱵᱟᱹᱧ ᱨᱟᱠᱟᱵ ᱞᱮᱜᱼᱟ᱾ ᱟᱨ ᱪᱟᱞᱟᱜ ᱨᱮᱭᱟᱜ ᱠᱟᱨᱚᱱ ᱫᱚ ᱦᱩᱭᱩᱜ ᱠᱟᱱᱟ, ᱚᱸᱰᱮ ᱟᱵᱚ ᱡᱟᱦᱟᱸ ᱚᱲᱟᱜ ᱨᱮ ᱫᱚᱠᱟᱱ ᱢᱮᱱᱟᱜᱼᱟ, ᱚᱸᱰᱮ ᱯᱮᱴᱨᱳᱞ ᱠᱚᱦᱚᱸ ᱵᱚ ᱫᱚᱦᱚ ᱵᱟᱲᱟᱭᱟ᱾ ᱱᱮᱛᱟᱨ ᱢᱟ ᱟᱹᱛᱩ ᱫᱤᱥᱚᱢ ᱠᱚᱨᱮ ᱜᱟᱹᱰᱤ ᱠᱚ ᱠᱷᱟᱹᱞᱤ ᱦᱩᱫ ᱦᱩᱫ ᱯᱮᱨᱮᱡ ᱟᱠᱟᱱᱟ᱾ ᱟᱞᱮ ᱟᱹᱛᱩ ᱨᱮ ᱯᱟᱠᱷᱟ ᱯᱟᱠᱷᱤ 30-35ᱴᱤ ᱵᱟᱭᱤᱠ ᱜᱮ ᱢᱮᱱᱟᱜᱼᱟ, ᱥᱠᱩᱴᱤ᱾ ᱫᱤᱱ ᱜᱮ ᱥᱩᱱᱩᱢ ᱞᱟᱹᱜᱤᱫ ᱜᱮᱠᱚ, ᱫᱤᱱ ᱜᱮ ᱥᱩᱱᱩᱢ ᱤᱫᱤ ᱠᱚ ᱦᱤᱡᱩᱜᱼᱟ᱾ ᱟᱨ ᱱᱚᱰᱮ ᱢᱟ ᱟᱵᱚ ᱢᱟ ᱴᱮᱝᱠᱤ ᱢᱟ ᱢᱮᱱᱟᱜᱼᱟ ᱥᱤᱫᱷᱟᱹ ᱵᱟᱫᱟᱢ ᱩᱛᱟᱹᱨ, ᱟᱨ ᱵᱟᱝᱠᱷᱟᱱ ᱱᱟᱛᱮ ᱦᱟᱴ ᱵᱟᱫᱽᱲᱟ, ᱵᱟᱝᱠᱷᱟᱱ ᱱᱚᱛᱮ ᱡᱳᱥᱤᱯᱩᱨ, ᱥᱟᱺᱜᱤᱧᱚᱜᱼᱟ ᱠᱚ᱾ ᱮᱱᱠᱷᱟᱱ ᱟᱹᱛᱩ ᱨᱮ ᱫᱚᱠᱟᱱ ᱦᱤᱥᱟᱹᱵ ᱛᱮ ᱱᱚᱰᱮ ᱫᱚᱦᱚ ᱦᱩᱭᱩᱜ ᱠᱟᱱᱟ ᱯᱮᱴᱨᱳᱞ, ᱞᱚᱜᱚᱱ ᱜᱮ ᱪᱟᱵᱟᱜ ᱠᱟᱱᱟ᱾ ᱟᱫᱚ ᱚᱱᱟᱛᱮ ᱯᱮᱴᱨᱳᱞ ᱠᱚᱵᱚ ᱟᱹᱜᱩ ᱵᱟᱲᱟ ᱠᱮᱜᱼᱟ, ᱚᱱᱟ ᱥᱟᱶᱛᱮ ᱫᱚᱠᱟᱱ ᱥᱟᱢᱟᱱ ᱠᱚᱦᱚᱸ ᱵᱚ ᱟᱹᱜᱩ ᱠᱮᱜᱼᱟ ᱟᱹᱰᱤᱜᱟᱱ᱾ ᱟᱫᱚ ᱦᱟᱹᱱᱤ ᱛᱚᱨᱟ ᱧᱮᱞᱮ ᱯᱮ, ᱵᱟᱹᱵᱩ ᱥᱠᱩᱞᱮ ᱪᱟᱞᱟᱣᱟ, ᱱᱤᱛᱚᱝ ᱫᱚᱭ ᱦᱮᱡ ᱟᱠᱟᱱᱟ᱾ ᱱᱤᱛᱚᱝ ᱯᱟᱠᱷᱟ ᱯᱟᱠᱷᱤ 1 ᱯᱟᱨᱚᱢ ᱜᱚᱫ ᱟᱠᱟᱱᱟ᱾ ᱟᱫᱚ ᱥᱠᱩᱞ ᱨᱮ ᱪᱮᱞᱮᱱ ᱵᱟᱠᱚ ᱫᱟᱠᱟ ᱞᱮᱜᱼᱟ, ᱵᱟᱪᱮ ᱵᱟᱹᱵᱩ? ᱪᱮᱫ ᱠᱷᱟᱹᱛᱤᱨ ᱵᱟᱠᱚ ᱫᱟᱠᱟ ᱞᱮᱜᱼᱟ? ᱞᱟᱹᱭ ᱧᱚᱜ ᱟᱠᱚ ᱢᱮ ᱢᱟ᱾ ᱪᱮᱫ ᱠᱷᱟᱹᱛᱤᱨ ᱵᱟᱠᱚ ᱫᱟᱠᱟ ᱞᱮᱜᱼᱟ? ᱞᱟᱹᱭ ᱢᱮ ᱢᱟ᱾ ᱟᱠᱚ ᱥᱠᱩᱞ ᱨᱮ ᱪᱮᱫ ᱩᱱᱠᱩ ᱨᱩᱥᱮ ᱵᱟᱞᱟ ᱠᱚ ᱛᱮᱦᱮᱧ ᱵᱟᱠᱚ ᱦᱮᱡ ᱞᱮᱱᱟ, ᱚᱱᱟᱛᱮ ᱟᱫᱚ ᱵᱟᱠᱚ ᱫᱟᱠᱟ ᱞᱮᱜᱼᱟ᱾ ᱟᱫᱚ ᱫᱟᱠᱟ ᱡᱚᱢᱮ ᱦᱮᱡ ᱟᱠᱟᱱᱟ᱾ ᱚᱦᱚ, ᱦᱮᱡ ᱞᱮᱱᱟ ᱠᱤᱱ, ᱨᱩᱣᱟᱹᱲ ᱮᱱᱟ ᱠᱤᱱ᱾ ᱪᱮᱫ ᱠᱷᱟᱹᱛᱤᱨ ᱵᱟᱠᱚ ᱫᱟᱠᱟ ᱞᱮᱜᱼᱟ? ᱡᱟᱦᱳ, ᱪᱮᱫ ᱠᱚ ᱚᱥᱩᱵᱤᱫᱷᱟ ᱤᱫᱤ ᱠᱟᱛᱮ ᱪᱚ ᱫᱟᱠᱟ ᱵᱟᱠᱚ ᱫᱟᱠᱟ ᱞᱮᱜᱼᱟ᱾ ᱮᱱᱠᱷᱟᱱ ᱫᱟᱠᱟ ᱡᱚᱢᱮ ᱦᱮᱡ ᱟᱠᱟᱱᱟ᱾ ᱟᱨ ᱤᱧ ᱦᱚᱸ ᱛᱟᱵᱚ ᱱᱤᱛᱚᱝ ᱱᱚᱜᱼᱚᱭ 1:30 ᱯᱟᱠᱷᱟ ᱯᱟᱠᱷᱤ ᱦᱩᱭᱩᱜ ᱠᱟᱱᱟ, ᱫᱟᱠᱟ ᱜᱮ ᱵᱟᱝ ᱡᱚᱢ ᱦᱩᱭ ᱟᱠᱟᱱᱟ᱾ ᱟᱫᱚ ᱫᱟᱠᱟ ᱠᱚᱵᱚ ᱡᱚᱢᱟ ᱱᱤᱛᱚᱝ᱾ ᱮᱱᱟᱝ ᱡᱟᱦᱟᱸ ᱥᱩᱡᱤ ᱯᱤᱴᱷᱟᱹ ᱡᱚᱢ ᱧᱚᱜ ᱦᱩᱭ ᱞᱮᱱᱟ, ᱟᱨ ᱡᱚᱢ ᱜᱮ ᱵᱟᱝᱟ᱾ ᱟᱫᱚ ᱫᱮᱞᱟ, ᱫᱟᱠᱟ ᱞᱩᱭ ᱢᱮ ᱛᱟᱵᱚ᱾ ᱟᱢ ᱫᱚᱢ ᱡᱚᱢ ᱟᱠᱟᱫᱼᱟ, ᱫᱚᱲᱦᱟ ᱟᱢ ᱦᱚᱸ ᱡᱚᱢ ᱢᱮ᱾ ᱟᱨ ᱵᱟᱹᱵᱩ ᱫᱚ ᱦᱚᱨᱚᱵᱚᱨᱚᱭ ᱪᱟᱞᱟᱣ ᱮᱱᱟ ᱯᱟᱞᱮᱱᱚᱜ ᱞᱩ ᱡᱚᱝ ᱮ᱾ ᱪᱚᱞᱚ, ᱤᱧ ᱵᱟᱠᱷᱨᱟ ᱦᱚᱸ ᱞᱩᱭ ᱢᱮ᱾ ᱛᱚᱵᱮ ᱟᱠᱚ ᱪᱚᱞᱚ ᱫᱟᱠᱟ ᱵᱚ ᱡᱚᱢ ᱞᱮᱜᱮ᱾ ᱛᱮᱦᱮᱧᱟᱜ ᱡᱚᱢ ᱫᱚ ᱛᱟᱵᱚᱱ ᱱᱚᱜᱼᱚᱭ ᱵᱟᱥᱠᱮ ᱫᱟᱠᱟ, ᱱᱚᱛᱮ ᱥᱟᱞᱟᱰ ᱟᱨ ᱱᱚᱛᱮ ᱥᱩᱴᱤ ᱩᱛᱩ ᱟᱨ ᱟᱲᱟᱜ᱾ ᱟᱲᱟᱜ ᱫᱚ ᱯᱮᱸᱭᱟᱡᱽ ᱟᱲᱟᱜ ᱟᱨ ᱠᱚᱥᱲᱟ ᱟᱲᱟᱜ᱾ ᱛᱚ ᱫᱮᱞᱟ ᱵᱚ ᱡᱚᱢ ᱞᱮᱜᱮ ᱵᱚ᱾